ᱜᱚᱰ ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱩᱠᱩᱱᱤ᱾ ᱟᱨ ᱱᱤᱛᱚᱜ ᱵᱟᱡᱟᱜ ᱠᱟᱱᱟ ᱳᱭ 10ᱴᱟ 15 ᱞᱮᱠᱟ᱾ ᱟᱨ ᱤᱧ ᱟᱨ ᱢᱚᱫᱷᱩ ᱫᱤᱫᱤ ᱞᱤᱧ ᱪᱟᱞᱟᱜ ᱠᱟᱱᱟ ᱦᱳᱥᱴᱮᱞ ᱠᱷᱚᱱ ᱥᱟᱢᱟᱱ ᱩᱰᱩᱠ᱾ ᱟᱨ ᱱᱚᱛᱮ ᱨᱮ ᱢᱤᱫᱴᱮᱱ ᱵᱮᱜᱽ ᱤᱧ ᱤᱫᱤ ᱛᱚᱨᱟᱭᱮᱫᱼᱟ, ᱪᱮᱫᱟᱜ ᱥᱮ ᱤᱧᱟᱹᱜ ᱢᱟ ᱟᱹᱰᱤ ᱰᱷᱮᱨ ᱥᱟᱢᱟᱱ ᱛᱤᱧ, ᱡᱟᱦᱟᱸ ᱫᱚ ᱞᱮᱠᱷᱟ ᱛᱮᱜᱮ ᱵᱟᱝ ᱧᱟᱢᱚᱜᱼᱟ᱾ ᱛᱚ ᱦᱟᱯᱮ ᱛᱤᱱᱟᱹᱜ ᱵᱮᱜᱽ ᱦᱩᱭᱩᱜ ᱠᱟᱱᱟ ᱵᱟᱹᱧ ᱵᱟᱲᱟᱭᱟ᱾ ᱛᱚ ᱱᱚᱣᱟ ᱢᱤᱫᱴᱮᱱ ᱴᱨᱚᱞᱤ ᱵᱮᱜᱽ, ᱱᱚᱣᱟ ᱵᱷᱤᱛᱤᱨ ᱟᱨᱦᱚᱸ ᱵᱮᱜᱽ ᱢᱮᱱᱟᱜᱼᱟ᱾ ᱛᱚ ᱪᱟᱞᱟᱣ ᱦᱩᱭ ᱞᱮᱱ ᱜᱮ ᱛᱤᱱᱟᱹᱜ ᱥᱟᱢᱟᱱ ᱦᱩᱭᱩᱜ ᱠᱟᱱ ᱛᱟᱹᱞᱤᱧᱟ᱾ ᱤᱧᱟᱹᱜ ᱢᱟ ᱵᱤᱥᱛᱤ ᱦᱩᱭᱩᱜ ᱛᱤᱧᱟᱹ, ᱵᱟᱲᱟᱭ ᱜᱤᱭᱟᱹᱧ᱾ ᱪᱚᱞᱚ᱾ ᱥᱟᱭᱠᱮᱞ ᱛᱮᱞᱤᱧ ᱪᱟᱞᱟᱜᱼᱟ ᱟᱨ ᱨᱩᱣᱟᱹᱲ ᱡᱚᱠᱷᱚᱱ ᱴᱳᱴᱳ ᱛᱮᱞᱤᱧ ᱥᱟᱢᱟᱱ ᱠᱚ᱾ ᱛᱚ ᱪᱚᱞᱚ, ᱪᱟᱞᱟᱣ ᱦᱩᱭ ᱞᱮᱱ ᱜᱮ᱾ ᱱᱚᱰᱮ ᱥᱮ? ᱱᱚᱣᱟ ᱥᱤᱠᱩᱨᱤᱴᱤ, ᱢᱟᱱᱮ ᱴᱳᱴᱳ ᱠᱷᱟᱹᱲ ᱵᱟᱠᱷᱨᱟ ᱱᱚᱣᱟ ᱯᱟᱨᱢᱤᱥᱚᱱ ᱦᱟᱛᱟᱣ ᱦᱩᱭᱩᱜᱼᱟ᱾ ᱴᱷᱤᱠ ᱟᱪᱷᱮ, ᱪᱚᱞᱚ᱾ ᱴᱷᱤᱠ ᱜᱮᱭᱟ, ᱵᱮᱥ, ᱦᱟᱯᱮ ᱱᱚᱣᱟ ᱠᱟᱹᱴᱤᱡ ᱞᱤᱧ ᱫᱮᱠᱷᱟᱣ ᱟᱠᱚ ᱞᱮᱜᱮ, ᱵᱟᱠᱷᱟᱱ ᱵᱟᱠᱚ, ᱪᱮᱫ ᱯᱟᱨᱢᱤᱥᱚᱱ? ᱟᱨ ᱱᱤᱛᱚᱜ ᱪᱟᱞᱟᱜ ᱦᱩᱭᱩᱜᱼᱟ, ᱴᱳᱴᱳ ᱢᱤᱫᱴᱮᱱ ᱵᱷᱟᱲᱟ ᱦᱩᱭᱩᱜᱼᱟ, ᱤᱱᱟᱹ ᱯᱚᱨᱮ᱾ ᱴᱟᱴᱟ, ᱴᱟᱴᱟ᱾ ᱱᱚᱜᱼᱚᱭ ᱯᱮ ᱧᱮᱞ ᱧᱟᱢᱮᱫ ᱛᱤᱧᱟᱹ ᱤᱧᱟᱹᱜ ᱥᱟᱢᱟᱱ, ᱟᱨ ᱚᱱᱛᱮ ᱨᱮ ᱤᱱᱟᱹ ᱴᱩᱠᱩ ᱜᱮ ᱢᱚᱫᱷᱩᱢᱤᱛᱟ ᱟᱨ ᱤᱧᱟᱹᱜ ᱢᱟ ᱢᱤᱫ ᱴᱨᱟᱠ᱾ ᱴᱷᱤᱠ ᱜᱮᱭᱟ, ᱪᱚᱞᱚ ᱪᱟᱞᱟᱣ ᱦᱩᱭ ᱞᱮᱱ ᱜᱮ᱾ ᱧᱮᱞ ᱫᱟᱲᱮᱭᱟᱜ ᱠᱟᱱᱟ, ᱴᱳᱴᱳ ᱞᱤᱧ ᱧᱟᱢ ᱟᱠᱟᱫᱼᱟ ᱟᱨ ᱥᱟᱢᱟᱱ ᱠᱚᱞᱤᱧ ᱵᱷᱚᱨᱛᱤᱭᱮᱫᱼᱟ᱾ ᱯᱩᱨᱟᱹ ᱢᱤᱫ ᱴᱳᱴᱳ, ᱟᱨ ᱠᱟᱹᱴᱤᱡ ᱯᱟᱨᱢᱤᱥᱚᱱ ᱦᱟᱛᱟᱣ ᱨᱮ ᱞᱮᱴ ᱦᱩᱭᱱᱟ, ᱟᱨ ᱚᱸᱰᱮ ᱯᱟᱨᱢᱤᱥᱚᱱ ᱵᱟᱠᱚ ᱮᱢᱚᱜ ᱠᱟᱱ ᱛᱟᱦᱮᱱᱟ᱾ ᱛᱚ ᱡᱟᱦᱟᱸᱭ ᱛᱟᱦᱮᱸ ᱠᱟᱱᱟ ᱥᱮ ᱥᱤᱠᱩᱨᱤᱴᱤ ᱠᱤ ᱚᱠᱚᱭ ᱪᱚ ᱤᱱᱪᱟᱨᱡᱽ ᱨᱮ, ᱛᱚ ᱩᱱᱤ ᱩᱱᱟᱹᱜ ᱵᱮᱥ ᱵᱟᱭ ᱛᱟᱦᱮᱸ ᱠᱟᱱᱟ, ᱢᱟᱱᱮ ᱨᱤᱣᱩᱰᱞᱤ ᱠᱟᱛᱷᱟᱭ ᱛᱟᱦᱮᱱᱟ᱾ ᱚᱱᱟᱛᱮ ᱟᱹᱞᱤᱧ ᱦᱚᱸ ᱦᱟᱯᱮ ᱛᱤᱸᱜᱩ ᱠᱚᱜ ᱞᱟᱝ ᱱᱚᱰᱮ ᱜᱮ᱾ ᱛᱚ ᱚᱸᱰᱮ ᱜᱮᱞᱤᱧ ᱛᱤᱸᱜᱩ ᱞᱮᱱ ᱛᱟᱦᱮᱱᱟ᱾ ᱤᱱᱟᱹ ᱯᱚᱨᱮ ᱢᱤᱫᱴᱮᱡ ᱥᱟᱨ ᱦᱮᱡ ᱮᱱᱟ, ᱯᱚᱨᱮ ᱢᱤᱫᱴᱮᱡ ᱥᱟᱨ ᱟᱫᱚ ᱞᱟᱹᱭ ᱠᱮᱫᱟ ᱡᱮ ᱵᱟᱝᱟ, ᱪᱮᱫ ᱠᱷᱟᱹᱛᱤᱨ ᱤᱧ ᱛᱤᱸᱜᱩ ᱟᱠᱟᱱᱟ, ᱛᱚ ᱱᱤᱝᱠᱟᱹ ᱱᱤᱝᱠᱟᱹ ᱠᱟᱛᱷᱟ᱾ ᱟᱫᱚ ᱩᱱᱤ ᱵᱷᱟᱹᱜᱤ ᱛᱮ ᱨᱚᱲ ᱠᱮᱫᱟ ᱡᱮ ᱵᱟᱝᱟ, ᱴᱷᱤᱠ ᱜᱮᱭᱟ, ᱛᱚᱵᱮ ᱱᱚᱝᱠᱟ ᱱᱚᱝᱠᱟ ᱥᱟᱭᱤᱱ ᱫᱚᱨᱠᱟᱨᱚᱜᱼᱟ᱾ ᱛᱚ ᱵᱷᱟᱹᱜᱤ ᱛᱮ ᱞᱟᱹᱭ ᱠᱮᱫ, ᱤᱱᱟᱹᱜᱮ ᱡᱚᱛᱚ ᱠᱷᱚᱱ ᱢᱟᱨᱟᱝ ᱠᱟᱛᱷᱟ᱾ ᱟᱨ ᱩᱱᱤ ᱡᱟᱦᱟᱸᱭ ᱛᱟᱦᱮᱸ ᱠᱟᱱᱟ, ᱩᱱᱤ ᱢᱟ ᱨᱤᱣᱩᱰᱞᱤ ᱨᱚᱲᱮᱫ ᱛᱟᱦᱮᱱᱟ᱾ ᱛᱚ ᱮᱱᱠᱷᱟᱱ ᱟᱹᱰᱤ ᱠᱷᱟᱨᱟᱯ ᱜᱤᱧ ᱵᱩᱡᱷᱟᱹᱣ ᱛᱟᱦᱮᱱᱟ, ᱟᱹᱰᱤ ᱨᱟᱹᱜᱤᱧ ᱵᱩᱡᱷᱟᱹᱣ ᱛᱟᱦᱮᱱᱟ᱾ ᱛᱚ ᱡᱟᱦᱳᱠ, ᱚᱴᱳ ᱞᱤᱧ ᱧᱟᱢ ᱟᱠᱟᱫᱼᱟ ᱵᱟᱹᱲᱤ ᱢᱩᱥᱠᱤᱞ ᱛᱮ᱾ ᱛᱚ ᱥᱟᱢᱟᱱ ᱠᱚᱞᱤᱧ ᱤᱫᱤᱭᱮᱫᱼᱟ᱾ ᱛᱚ ᱤᱧ ᱠᱤᱪᱷᱩ ᱥᱟᱢᱟᱱ ᱥᱟᱭᱠᱮᱞ ᱛᱤᱧ ᱤᱫᱤᱭᱟ᱾ ᱟᱨ ᱱᱚᱜᱼᱚᱭ ᱛᱚ ᱧᱮᱞ ᱵᱤᱱ, ᱥᱟᱢᱟᱱ ᱠᱚ ᱯᱩᱨᱟᱹ ᱯᱮᱠ ᱦᱩᱭ ᱠᱟᱱᱟ᱾ ᱯᱩᱨᱟᱹ ᱵᱮᱜᱽ ᱟᱨ ᱵᱮᱜᱽ ᱜᱮ᱾ ᱱᱚᱜᱼᱚ ᱱᱚᱝᱠᱟ᱾ ᱟᱨ ᱟᱹᱰᱤ ᱞᱟᱸᱜᱟ ᱜᱮ ᱵᱩᱡᱷᱟᱹᱜ ᱠᱟᱱᱟ᱾ ᱛᱚ ᱴᱷᱤᱠ ᱜᱮᱭᱟ ᱛᱚᱵᱮ, ᱟᱨ ᱦᱟᱸᱰᱮ ᱥᱮᱴᱮᱨ ᱠᱟᱛᱮᱧ ᱫᱮᱠᱷᱟᱣ ᱟᱯᱮᱭᱟ ᱪᱮᱫ ᱪᱮᱫ ᱠᱚ ᱩᱱᱟᱹᱜ ᱜᱟᱱ ᱥᱟᱢᱟᱱ᱾ ᱟᱨ ᱴᱷᱤᱠ ᱜᱮᱭᱟ ᱛᱚᱵᱮ, ᱪᱚᱞᱚ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱠᱟᱹᱴᱤᱡ ᱧᱮᱞ ᱛᱟᱵᱚᱱ ᱯᱮ ᱵᱞᱚᱜ ᱠᱚ᱾ ᱟᱨ ᱡᱟᱦᱟᱸᱭ ᱠᱚ ᱵᱟᱯᱮ ᱥᱟᱵᱥᱠᱨᱟᱭᱤᱵ ᱠᱟᱜᱼᱟ ᱛᱚ ᱥᱟᱵᱥᱠᱨᱟᱭᱤᱵ ᱛᱟᱵᱚᱱ ᱯᱮ᱾ ᱟᱨ ᱡᱟᱦᱟᱸᱭ ᱠᱚᱯᱮ ᱥᱟᱵᱥᱠᱨᱟᱭᱤᱵ ᱠᱟᱜᱼᱟ ᱛᱚ ᱟᱯᱮ ᱯᱮ ᱧᱮᱞ ᱵᱟᱯᱮ ᱧᱮᱞ ᱤᱧ ᱪᱤᱠᱟᱹᱛᱤᱧ ᱵᱩᱡᱟ ᱠᱤ ᱤᱧᱟᱹᱜ ᱵᱷᱤᱰᱤᱭᱳ ᱪᱮᱫ ᱞᱮᱠᱟ ᱤᱢᱯᱨᱩᱵᱷᱚᱜ ᱠᱟᱱᱟ ᱥᱮ ᱵᱟᱝᱟ? ᱛᱚ ᱚᱱᱟ ᱞᱟᱹᱜᱤᱫ ᱛᱮ ᱧᱮᱞ ᱯᱮ ᱟᱨ ᱠᱚᱢᱮᱱᱴ ᱯᱮ ᱪᱮᱫ ᱞᱮᱠᱟ ᱦᱩᱭ ᱠᱟᱱᱟ, ᱵᱟᱹᱲᱤᱡ ᱨᱮᱦᱚᱸ ᱵᱟᱹᱲᱤᱡ, ᱴᱷᱤᱠ ᱨᱮᱦᱚᱸ ᱴᱷᱤᱠ᱾ ᱛᱚ ᱞᱟᱹᱭ ᱫᱚ ᱞᱟᱹᱭ ᱯᱮ ᱟᱨ ᱧᱮᱞ ᱦᱚᱸ ᱧᱮᱞ ᱯᱮ᱾ ᱠᱷᱟᱹᱞᱤ ᱥᱟᱵᱥᱠᱨᱟᱭᱤᱵ ᱠᱟᱛᱮ ᱫᱚᱦᱚ ᱞᱮᱠᱷᱟᱱ ᱵᱟᱝ ᱜᱟᱱᱚᱜᱼᱟ᱾ ᱟᱯᱮ ᱡᱩᱫᱤ ᱵᱟᱯᱮ ᱧᱮᱞᱟ ᱛᱚ ᱤᱧ ᱪᱤᱠᱟᱹᱧ ᱵᱩᱡᱟ ᱠᱤ ᱟᱯᱮ ᱯᱮ ᱧᱮᱞᱮᱫᱼᱟ ᱥᱮ ᱵᱟᱝᱟ? ᱛᱚ ᱚᱱᱟ ᱪᱤᱠᱟᱹ ᱟᱯᱮ ᱦᱚᱸ ᱧᱮᱞ ᱯᱮ, ᱠᱟᱹᱴᱤᱡ ᱧᱮᱞ ᱯᱮ, ᱡᱟᱦᱟᱸ ᱨᱮ ᱵᱷᱩᱞ ᱪᱩᱞ ᱠᱚ ᱦᱩᱭ ᱠᱚᱜ ᱠᱷᱟᱱ ᱟᱨ ᱞᱟᱹᱭᱟᱹᱧ ᱯᱮ᱾ ᱛᱚ ᱤᱧ ᱨᱟᱹᱥᱠᱟᱹᱧ ᱵᱩᱡᱷᱟᱹᱣᱟ, ᱤᱧ ᱢᱤᱫᱴᱮᱱ ᱢᱳᱴᱤᱵᱷ ᱤᱧ ᱵᱩᱡᱷᱟᱹᱣᱟ ᱡᱮ ᱵᱟᱝ ᱟᱯᱮ ᱯᱮ ᱧᱮᱞᱮᱫ ᱛᱤᱧᱟ ᱟᱨ ᱯᱮ ᱠᱚᱢᱮᱱᱴ ᱤᱧ ᱠᱟᱱᱟ᱾ ᱛᱚ ᱚᱱᱠᱟᱜᱮ, ᱛᱚ ᱪᱚᱞᱚ ᱢᱟ ᱪᱟᱞᱟᱣ ᱞᱮᱱ᱾ ᱛᱚ ᱦᱳᱭ, ᱦᱳᱥᱴᱮᱞ ᱠᱷᱚᱱ ᱨᱩᱣᱟᱹᱲ ᱠᱟᱛᱮ ᱟᱫᱚ ᱟᱹᱰᱤ ᱜᱮ ᱠᱟᱹᱢᱤ ᱛᱟᱦᱮᱸ ᱠᱟᱱᱟ, ᱛᱚ ᱚᱱᱟ ᱠᱟᱹᱢᱤ ᱛᱟᱞᱟᱛᱮ ᱵᱷᱤᱰᱤᱭᱳ ᱵᱟᱹᱧ ᱥᱩᱴ ᱫᱟᱲᱮ ᱞᱟᱜᱼᱟ᱾ ᱟᱨ ᱠᱟᱹᱴᱤᱡ ᱢᱟᱱᱮ ᱡᱤᱨᱟᱹᱣ ᱧᱚᱜ ᱮᱱᱟᱞᱤᱧ, ᱡᱤᱨᱟᱹᱣ ᱵᱟᱲᱟ ᱠᱟᱛᱮ ᱟᱨ ᱤᱵᱷᱤᱱᱤᱝ ᱨᱮᱞᱤᱧ ᱦᱮᱡ ᱟᱠᱟᱱᱟ ᱱᱚᱛᱮ ᱠᱟᱹᱴᱤᱡ ᱢᱳᱢᱳ ᱡᱚᱢ᱾ ᱛᱚ ᱢᱳᱢᱳ ᱞᱤᱧ ᱡᱚᱢ ᱠᱮᱜᱼᱟ ᱞᱤᱧ᱾ ᱛᱚ ᱱᱚᱣᱟ ᱢᱳᱢᱳ ᱫᱚ ᱥᱟᱱᱛᱤᱱᱤᱠᱮᱛᱚᱱ ᱨᱮᱱᱟᱜ ᱜᱩᱨᱩᱯᱟᱞᱤ ᱨᱮ ᱧᱟᱢᱚᱜᱼᱟ᱾ ᱛᱚ ᱟᱹᱰᱤ ᱜᱮ ᱥᱤᱵᱤᱞ ᱜᱮ ᱵᱮᱱᱟᱣᱟᱭ᱾ ᱛᱚ ᱟᱯᱮ ᱡᱟᱦᱟᱸᱭ ᱠᱚᱯᱮ ᱱᱚᱰᱮ ᱯᱮ ᱦᱤᱡᱩᱜ ᱠᱷᱟᱱ ᱥᱟᱱᱛᱤᱱᱤᱠᱮᱛᱚᱱ, ᱛᱚ ᱱᱚᱰᱮᱱᱟᱜ ᱢᱳᱢᱳ ᱡᱟᱹᱨᱩᱲ ᱜᱮ ᱡᱚᱢ ᱛᱚᱨᱟᱭ ᱯᱮ᱾ ᱟᱨ ᱯᱷᱟᱥᱴ ᱜᱮᱴ ᱨᱮᱱᱟᱜ ᱢᱳᱢᱳ ᱦᱚᱸ ᱟᱹᱰᱤ ᱜᱮ ᱥᱤᱵᱤᱞ ᱜᱮᱭᱟ᱾ ᱛᱚ ᱴᱷᱤᱠ ᱜᱮᱭᱟ, ᱵᱷᱤᱰᱤᱭᱳ ᱫᱚ ᱦᱩᱰᱤᱧ ᱢᱟᱪᱷᱟ ᱜᱮ ᱛᱟᱦᱮᱸ ᱠᱟᱱᱟ᱾ ᱛᱚ ᱡᱟᱦᱟᱸᱭ ᱠᱚᱯᱮ ᱠᱩᱥᱤ ᱟᱠᱟᱜᱼᱟ ᱛᱚ ᱞᱟᱭᱤᱠ ᱛᱟᱵᱚᱱ ᱯᱮ, ᱥᱮᱭᱟᱨ ᱯᱮ ᱟᱨ ᱠᱚᱢᱮᱱᱴᱥ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱵᱟᱯᱮ ᱥᱟᱵᱥᱠᱨᱟᱭᱤᱵ ᱟᱠᱟᱜᱼᱟ ᱛᱚ ᱥᱟᱵᱥᱠᱨᱟᱭᱤᱵ ᱠᱟᱜ ᱯᱮ ᱵᱮᱞ ᱵᱚᱴᱚᱱ ᱚᱛᱟ ᱠᱟᱛᱮ᱾ ᱢᱟ ᱛᱚᱵᱮ ᱥᱟᱱᱟᱢ ᱠᱚ ᱜᱚᱰ ᱟᱨ ᱡᱚᱦᱟᱨ ᱜᱮ᱾